कोकराझार कॉन्स्टिट्यूएंसी केर एमएलए तथा हमनी केर संग लॉरेंस एसरारी डांगरिया, ओकर साथ में आइक पराल हमनी केर आदिवासी वेलफेयर एंड डेवलपमेंट केर चीफ वाइस चेयरमैन, ईएम और ओकरा जितना ही तथा सेंट्रल कमेटी केर एजुकेशन से लेकर जितना हमनी केर कुड़ुख स्टूडेंट यूनियन केर हमार हूल दिवस में आइक पराल ने पीढ़ी रे, ने मंच रे हिजुकुन आलिया सबेर पेड़ा गोमके को, हाडो आलिया ने समय रे हिजुकान आलिया आदिवासी जाइत प्रेमी धांगड़ा धांगड़ी को, आपे कोके, सबेर कोके आलिया आशा पारते हूल जोहार, जोहार। आले जुदि ने टाइम रे गिटी आबू, दुड़ुम आबू, होले ने 30 जून रा मीनिंग का तइना। ने मेन्ते आलिया होड़ कोदो थिबा, ने टाइम रे तो एक्टिव टाइम हुयुआ। कारण कि ने सिदा रे 168 साल सिदा रे आलिया आदिवासी होड़ को आलिया सिधु मुर्मू, कान्हू मुर्मू जुदि इमिन एक्टिव टाइम तय लेना को, होले नारेन होड़ो को इमिन गाथा चिलकाते हुयुआ? हुयुआ निकी? नारेन धांगड़ा धांगड़ी को तो थिबा एक्टिव टाइम हुयुआ। एन 168 तम सिदारेन जुदि आलिया आदिवासी लीडर को जुदि इमिन एक्टिव तय किना को, होले नारेन न्या निमिन गाथा धांगड़ा धांगड़ी होड़ो रा काजीरा मतलब की बनुआ। एना लाइते हमनी के आदिवासी मन आज बिरसा मुंडा केर बात बोलबोय, चांद भैरव केर बात बोलबोय, तिलका माझी केर बात बोलबोय, उ समय में उमन ब्रिटिश केर संगे लड़ाई करे के दरकार सोचलाय और लड़ाई करलाय, नहीं डरलाय। ब्रिटिश के समय में इतना कड़वा आइन कानून रहे, ब्रिटिश के अगेंस्ट में जाए माने डायरेक्ट फांसी, नारे डायरेक्ट गोली। ना जुदि ने आइन कानून भारत के स्वाधीन केते दोहर होड़ो आले ट्राइबल होबा को जुदि ना बोरो आबू, ना निरी आबू, होले ने आदिवासी नुतुम इदी केते लाभ की बनो। आपे आदिवासी तान बेची तागी, आपे मायम मेना ची बनो आदिवासी रा, मेना ची बनो। ᱚᱠᱚᱭ ᱚᱠᱚᱭᱟᱜ ᱵᱤᱨᱥᱟ ᱢᱩᱱᱰᱟ ᱥᱤᱫᱩ ᱠᱟᱹᱱᱦᱩ ᱨᱮ ᱢᱟᱭᱟᱢ ᱢᱮᱱᱟᱜᱼᱟ, ᱛᱤ ᱩᱴᱷᱟᱹᱭ ᱯᱮ ᱛᱚ ᱠᱟᱹᱴᱤᱡ᱾ ᱡᱳᱨᱫᱟᱨ ᱛᱟᱹᱞᱤᱭᱟ᱾ ᱟᱯᱮ ᱡᱩᱫᱤ ᱚᱞ ᱯᱮ, ᱦᱚᱞᱮ ᱟᱹᱫᱤᱵᱟᱹᱥᱤ ᱨᱟ ᱯᱨᱤᱱᱥᱤᱯᱟᱞ, ᱟᱹᱫᱤᱵᱟᱹᱥᱤ ᱨᱟ ᱱᱤᱭᱚᱢ ᱱᱤᱛᱤ, ᱟᱹᱫᱤᱵᱟᱹᱥᱤ ᱨᱟ ᱠᱟᱞᱪᱟᱨ, ᱮᱱᱟ ᱫᱚᱦᱚ ᱜᱮ ᱦᱚᱵᱟᱣᱟ᱾ ᱦᱩᱭᱩᱜᱼᱟ ᱪᱤᱠᱟ ᱜᱮ? ᱦᱩᱭᱩᱜᱼᱟ ᱪᱤᱠᱟ ᱜᱮ? ᱟᱯᱮ ᱚᱠᱚᱭ ᱚᱠᱚᱭ ᱟᱹᱫᱤᱵᱟᱹᱥᱤ ᱛᱤ ᱩᱴᱷᱟᱭ ᱯᱮ ᱛᱚ ᱦᱟᱸᱰᱮ ᱢᱮᱥᱟ᱾ ᱫᱟᱲᱮᱭᱟᱜ ᱯᱮ ᱚᱱᱟ ᱠᱟᱴᱟ ᱩᱴᱷᱟᱭ ᱯᱮ᱾ ᱡᱳᱨᱫᱟᱨ ᱛᱟᱹᱞᱤᱭᱟ᱾ ᱟᱹᱫᱤᱵᱟᱹᱥᱤ ᱛᱟᱱ ᱯᱮ ᱦᱚᱞᱮ ᱮᱠ ᱱᱚᱢᱵᱚᱨ ᱨᱮ ᱟᱯᱱᱟ ᱟᱭᱰᱮᱱᱴᱤᱴᱤ, ᱟᱯᱱᱟ ᱯᱟᱨᱤᱪᱚᱭ ᱵᱮᱥ ᱛᱮ ᱮᱢ ᱦᱩᱭᱩᱜᱼᱟ, ᱠᱞᱤᱭᱟᱨ ᱛᱮ ᱮᱢ ᱦᱩᱭᱩᱜᱼᱟ, ᱵᱟᱲᱤᱭᱟ ᱥᱮ ᱫᱮᱠᱷ ᱞᱟᱜᱮ, ᱵᱟᱲᱤᱭᱟ ᱥᱮ ᱵᱟᱛᱟᱭ ᱞᱟᱜᱮ ᱡᱮ we are original Adivasi, not duplicate. ᱵᱚᱞᱮ ᱯᱟᱨᱵᱚᱭ ᱜᱮ ᱱᱟᱭ? ᱫᱚᱢ ᱟᱭ ᱱᱟᱭ? ᱛᱚᱵᱮ ᱦᱚᱞᱮ ᱥᱚᱨᱠᱟᱨ 1947 ᱥᱮ ᱠᱟᱞᱮ ᱪᱟ ᱜᱩᱴᱤ ᱵᱟᱱᱟᱭ ᱨᱟᱦᱤ ᱪᱷᱮ? ᱠᱚᱱ ᱟᱫᱢᱤ ᱪᱟ ᱜᱩᱴᱤ ᱥᱮ ᱡᱟᱱᱟᱢ ᱦᱚᱭ, ᱠᱚ ᱡᱚᱱ ᱦᱟᱛ ᱩᱴᱷᱟᱣᱟ ᱛᱚ᱾ ᱚᱠᱚᱭ ᱮᱱ ᱪᱟ ᱫᱟᱨᱩ ᱛᱮ ᱡᱟᱱᱟᱢ ᱠᱟᱱᱟᱭ, ᱛᱤ ᱩᱴᱷᱟᱭ ᱯᱮ ᱛᱚ᱾ ᱪᱟ ᱫᱟᱨᱩ ᱛᱮ ᱡᱟᱭ ᱦᱚᱲ ᱡᱟᱱᱟᱢ ᱟᱠᱚ, ᱡᱟᱱᱟᱢ ᱟᱠᱚ᱾ ᱞᱮᱠᱤᱱ 1947 ᱨᱮ ᱜᱳᱯᱤᱱᱟᱛᱷ ᱵᱚᱨᱫᱚᱞᱳᱭ ᱨᱟ ᱴᱟᱭᱤᱢ ᱨᱮ ᱟᱞᱮ ᱠᱮ ᱰᱤᱥᱤᱰᱩᱞ ᱠᱮᱛᱮ ᱪᱟ ᱜᱩᱴᱤ, ᱪᱟ ᱡᱚᱱᱚᱜᱳᱥᱴᱤ ᱵᱟᱭ ᱠᱮᱫᱟᱭ᱾ ᱮᱱᱟ ᱠᱮ ᱢᱟᱱᱟᱣ ᱭᱟ ᱯᱮ ᱱᱟ? ᱢᱟᱱᱟᱣ ᱭᱟ ᱵᱚ? ᱠᱟᱞᱮ ᱢᱟᱱᱟᱣ ᱭᱟ ᱵᱚ? ᱮᱱᱟ ᱞᱟᱭ ᱤᱥᱤᱱ ᱠᱟᱡᱤ ᱛᱟᱱᱟ ᱞᱮ ᱱᱮ ᱦᱚᱲᱚ ᱵᱷᱤᱛᱟᱨ ᱨᱮ ᱛᱷᱟᱞᱟ ᱨᱮ ᱡᱮ ᱤᱥᱤᱱ ᱨᱮ ᱟᱹᱫᱤᱵᱟᱹᱥᱤ ᱠᱚ ᱟᱥᱟᱢ ᱨᱮ ᱱᱟ ᱵᱤᱨᱤᱫ ᱠᱟᱱᱟ ᱞᱮ, ᱱᱟ ᱫᱚ ᱥᱟᱹᱨᱤ ᱠᱟᱱᱟ ᱞᱮ, ᱱᱤᱭᱟᱹ ᱫᱚ ᱯᱩᱨᱟᱹ ᱜᱟᱞᱛᱤ ᱠᱟᱱᱟ᱾ ᱱᱤᱭᱟᱹ ᱱᱩᱛᱩᱢ, ᱟᱞᱮ ᱱᱩᱛᱩᱢ, ᱟᱞᱮ ᱠᱟᱞᱪᱟᱨ, ᱟᱞᱮ ᱟᱭᱰᱮᱱᱴᱤᱴᱤ, ᱟᱞᱮ ᱦᱤᱥᱴᱨᱤ, ᱥᱚᱵ ᱮᱱᱟ ᱥᱚᱵ ᱠᱮ ᱵᱚᱨᱵᱟᱫ ᱠᱟᱨ ᱫᱮ ᱤ ᱟᱥᱟᱢ ᱥᱚᱨᱠᱟᱨ᱾ ᱩᱥ ᱥᱚᱨᱠᱟᱨ ᱠᱮ ᱛᱷᱟᱯᱲᱟ ᱵᱚ ᱠᱤ ᱱᱟᱭ ᱵᱚᱞᱟ? ᱛᱷᱟᱯᱲᱟ ᱵᱚ ᱠᱤ ᱱᱟᱭ? ᱤᱥᱟᱱ ᱯᱭᱟᱨ ᱥᱮ ᱛᱷᱟᱯᱲᱟ ᱵᱚᱭ, ᱱᱤᱡᱮ ᱯᱷᱟᱸᱥᱤ ᱵᱚᱱ ᱢᱩᱨ ᱪᱟᱴᱟᱭ᱾ ᱦᱚᱭ ᱱᱟ ᱱᱚᱭ? ᱦᱚᱭ ᱱᱟ ᱱᱚᱭ? ᱟᱹᱫᱤᱵᱟᱹᱥᱤ ᱯᱭᱟᱨ ᱠᱟᱨᱮ ᱠᱚ ᱢᱮ ᱠᱚᱱ ᱛᱤ ᱱᱟ ᱠᱮ, ᱦᱚᱭ ᱱᱟ ᱱᱚᱭ ᱵᱚᱞᱟ ᱛᱚ? ᱤᱥᱟᱱ ᱯᱭᱟᱨ ᱠᱟᱨᱮ ᱱᱤ ᱟᱹᱫᱤᱵᱟᱹᱥᱤ ᱠᱮ ᱱᱟᱭ ᱯᱟᱭ ᱦᱚᱞᱮ ᱱᱤᱡᱮ ᱢᱩᱨ ᱪᱟᱴᱟᱭ᱾ ᱮᱠᱷᱚᱱᱳ ᱵᱷᱤ ᱫᱮᱠᱷᱵᱟ ᱰᱷᱮᱨ ᱪᱷᱚᱠᱨᱟ ᱪᱷᱚᱠᱨᱤ ᱟᱹᱫᱤᱵᱟᱹᱥᱤ ᱢᱟᱱ ᱠᱮ ᱵᱷᱟᱞ ᱯᱟᱭ ᱱᱤ, ᱵᱮᱞᱮᱠ ᱡᱟᱛ ᱢᱟᱱ ᱟᱜ ᱵᱟᱠᱟᱭ ᱠᱚᱱ ᱫᱩᱨᱟ ᱥᱩᱨᱟ ᱵᱷᱟᱭ ᱠᱚ ᱵᱷᱩᱡ ᱪᱟᱴᱟᱭ ᱡᱟᱱ᱾ ᱦᱚᱭ ᱱᱟ ᱱᱚᱭ ᱵᱚᱞᱟ ᱛᱚ? ᱦᱚᱭ ᱱᱟ ᱱᱚᱭ? ᱯᱭᱟᱨ ᱫᱮᱠᱷᱱᱮ ᱵᱷᱤ ᱦᱟᱢᱮ ᱠᱟᱢᱤ ᱱᱟᱭ ᱠᱟᱨᱵᱚ᱾ ᱯᱭᱟᱨ ᱥᱮ ᱵᱟᱛ ᱠᱟᱨ ᱢᱮ ᱦᱟᱢ ᱮᱠ ᱱᱚᱢᱵᱚᱨ ᱢᱮ ᱟᱭ᱾ ᱵᱟᱴ ᱡᱮᱠᱷᱟᱱ ᱟᱹᱫᱤᱵᱟᱹᱥᱤ ᱠᱮ ᱨᱟᱜᱣᱟᱭ ᱫᱚᱵᱟᱭ ᱱᱤ, ᱵᱟᱠ ᱱᱟᱠ ᱥᱟᱵᱥᱮ ᱠᱚᱢᱛᱤ ᱱᱟ ᱠᱮ᱾ ᱦᱚᱭ ᱱᱟ ᱱᱚᱭ ᱵᱚᱞᱟ ᱛᱚ? ᱦᱚᱭ ᱱᱟ ᱱᱚᱭ? ᱳᱴᱟ ᱟᱹᱫᱤᱵᱟᱹᱥᱤ ᱠᱮ ᱜᱩᱱ ᱞᱟᱜᱮ, ᱠᱮᱣ ᱢᱟᱱᱚᱠ ᱱᱟᱭ ᱢᱟᱱᱚᱠ, We are a tribal by birth. All India में तो मात्र भारत, वर्ल्ड में हामी ट्राइबल आए। लेकिन आज पॉलिटिकल षड्यंत्र के खातिर में, आसाम के राजनीति के खातिर में, भारत के पॉलिटिकल के खातिर में आज ई आसाम के आदिवासी का डीएससी शेड्यूल कह रहा है। हमनी के 1955 में हमनी के गलती लगी नहीं उठा, इटा सरकार के गलती लगी ना भाई। सरकार के देखे काम लगे, के मान एसटी लगाए, के मान नाई लगाए, के मान आदिवासी लगाए, के मान नाई लगाए, उटा हमनी बोले के लगी निकी। आज हेटा हुआ थे, ओ दिन ब्रिटिश से लड़ाई करना है हमार जाइत मान, आज भी ये जियाई रहे के लिए आज हमनी के लड़ाई करे के लगा थे। इटा दुख के बात लगे कि नहीं बोला? निया दुख रा कथा हुयो करे चिकागी। निया दुख रा कथा। ना आसाम के आदिवासी को अपना जीतो खातिर ते, अपना हासा पीढ़ी खातिर ते, ना आसाम ते लड़ाई हुई तना, निया सोदर ते दुख रा काजी। का कहा आदिवासी मान? तो दुख के बात लगी ना नहीं? सेकर से हमारे बीच में गोमके आहे, आसाम के कैबिनेट मिनिस्टर संजय किशन हमारे दादा लगे, लगे ना नहीं? केकरो दादा लगी, केकर भाइयों लगी, केकरो नाना भी लगी, तो कर थ्रू से हमने सरकार के पहुंचाबोई। आज सरकार ठेन हमनी के संजय किशन सर अपील करी कैबिनेट में जे इतना लाख, इतना बस्ती, इतना टा डिस्ट्रिक्ट कर आदिवासी मान माटी कर पट्टा नहीं पाए। और ओएटा कुकराझार में माटी कर म्यादी पट्टा पावन पीछो हुआ नोटिस दी जे एई माटी गिला के हमें फॉरेस्ट बनाबो बोल कोन होय ना होय बोला तो? होय ना होय? কি এই মাটিবিলাক আপোনালোকে এৰি দিব? ᱮᱱ ᱦᱟᱥᱟ ᱠᱚ ᱟᱯᱮ ᱮᱢᱮᱭᱟ ᱯᱮ? ᱮᱢᱮᱭᱟ ᱵᱚ ᱪᱮ? ᱟᱞᱮ ᱮᱱ ᱦᱟᱥᱟ ᱨᱮᱜᱮ ᱜᱚᱡᱚᱜ ᱟᱞᱮ, ᱞᱮᱠᱤᱱ ᱢᱤᱫ ᱴᱩᱠᱨᱟ ᱦᱟᱥᱟ ᱠᱟᱞᱮ ᱮᱢᱮᱭᱟ ᱞᱮ᱾ ᱮᱱᱟ ᱦᱩᱭᱩᱜᱼᱟ ᱪᱤᱠᱟ ᱜᱮ? ᱦᱩᱭᱩᱜᱼᱟ ᱪᱤᱠᱟ ᱜᱮ? ᱮᱱᱟ ᱮᱱ ᱦᱟᱥᱟ ᱞᱟᱹᱜᱤᱫ ᱞᱟᱲᱟᱭ ᱦᱩᱭᱩᱜ ᱞᱮᱱᱟ᱾ ᱵᱤᱨᱥᱟ ᱢᱩᱱᱰᱟ ᱴᱟᱭᱤᱢ ᱨᱮᱦᱚᱸ ᱱᱮ ᱦᱟᱥᱟ ᱠᱷᱟᱹᱛᱤᱨ ᱛᱮ ᱞᱟᱲᱟᱭ ᱞᱮᱱᱟ᱾ ᱥᱤᱫᱩ ᱠᱟᱹᱱᱦᱩ ᱴᱟᱭᱤᱢ ᱨᱮᱦᱚᱸ ᱱᱮ ᱦᱟᱥᱟ ᱯᱤᱲᱤ ᱞᱟᱹᱜᱤᱫ ᱞᱟᱲᱟᱭ ᱞᱮᱱᱟ᱾ ᱛᱚ ᱱᱟ ᱟᱞᱮ ᱱᱮ ᱦᱟᱥᱟ ᱠᱮ ᱵᱟᱹᱜᱤ ᱠᱟᱛᱮ ᱱᱤᱨᱟᱵᱚ ᱪᱤ? ᱱᱤᱨᱟᱵᱚ? ᱚᱠᱚᱭ ᱚᱠᱚᱭ ᱠᱟᱵᱮ ᱱᱤᱨᱟᱵ? ᱛᱤ ᱩᱴᱷᱟᱹᱭ ᱯᱮ ᱛᱚ᱾ ᱠᱮ ᱠᱮ ᱢᱟᱱ ᱠᱟᱦᱟᱞᱟ ᱢᱟᱴᱤ ᱠᱮ ᱪᱷᱳᱲ ᱠᱚᱱ ᱵᱷᱟᱜᱵᱚᱭ, ᱦᱟᱛ ᱩᱴᱷᱟᱣᱟ ᱛᱚ᱾ ᱠᱮᱣ ᱱᱟᱭ ᱵᱷᱟᱜᱵᱟ, ᱡᱳᱨᱫᱟᱨ ᱛᱟᱞᱤᱭᱟ᱾ ᱠᱟᱞ ᱡᱩᱫᱤ ᱥᱚᱨᱠᱟᱨ ᱦᱟᱢᱱᱤ ᱠᱮ ᱡᱩᱫᱤ ᱢᱟᱴᱤ ᱠᱮ ᱯᱟᱴᱟ ᱱᱟᱭ ᱫᱩᱢᱮ, ᱜᱟᱯᱟ ᱡᱩᱫᱤ ᱱᱮ ᱥᱚᱨᱠᱟᱨ ᱟᱞᱮ ᱠᱮ ᱦᱟᱥᱟ ᱨᱟ ᱯᱟᱴᱟ ᱡᱩᱫᱤ ᱠᱟᱭ ᱮᱢᱮᱭᱟᱭ, ᱦᱚᱞᱮ ᱥᱚᱨᱠᱟᱨ ᱥᱮ ᱞᱟᱲᱟᱭ ᱠᱟᱨᱵᱚᱭ ᱱᱟ ᱪᱩᱢᱟ ᱠᱟᱨᱵᱚᱭ ᱵᱟᱛᱟᱣᱟ? ᱠᱟ ᱠᱟᱨᱵᱚᱭ? ᱠᱟ ᱠᱟᱨᱵᱚᱭ? ᱪᱤᱱᱟᱹᱭ ᱟᱵᱚ? ᱟᱞᱮᱭᱟᱜ ᱠᱟᱞᱪᱟᱨ ᱦᱟᱛᱤᱭᱟᱨ ᱤᱫᱤ ᱠᱟᱛᱮ ᱱᱮ ᱱᱮᱥᱱᱟᱞ ᱦᱟᱭᱣᱮ ᱵᱞᱚᱠ ᱟᱵᱚ ᱦᱩᱭᱩᱜᱼᱟ ᱪᱮᱠᱟ ᱜᱮ? ᱦᱩᱭᱩᱜᱼᱟ ᱪᱮᱠᱟ ᱜᱮ? ᱱᱟᱜᱟ ᱨᱮᱱ ᱫᱷᱟᱝᱜᱟ ᱫᱷᱟᱝᱰᱤ ᱫᱚ ᱤᱢᱤᱱ ᱫᱩᱨᱵᱚᱞ᱾ ᱯᱷᱟᱭᱟᱨ ᱞᱮᱠᱟ ᱵᱟᱭᱩ ᱦᱩᱭᱩᱜᱼᱟ, ᱥᱮᱸᱜᱮᱞ ᱞᱮᱠᱟ ᱦᱩᱭᱩᱜ ᱦᱩᱵᱚᱜᱼᱟ᱾ ᱠᱟᱨᱮ ᱟᱞᱮᱭᱟᱜ ᱡᱟᱹᱛᱤ ᱠᱟ ᱵᱟᱪᱟᱣᱟ, ᱟᱞᱮᱭᱟᱜ ᱯᱤᱲᱦᱤ ᱠᱟ ᱵᱟᱪᱟᱣᱟ, ᱟᱞᱮ ᱦᱟᱥᱟ ᱠᱟ ᱵᱟᱪᱟᱣᱟ᱾ ᱱᱮ ᱦᱟᱥᱟ ᱱᱮᱛᱟᱨ ᱢᱤᱴᱤᱝ ᱠᱟᱱᱟᱞᱮ, ᱱᱮ ᱦᱟᱥᱟ ᱨᱟ ᱡᱩᱫᱤ ᱚᱫᱷᱤᱠᱟᱨ ᱠᱟᱞᱮ ᱱᱟᱢᱮᱭᱟ ᱵᱚ, ᱦᱚᱞᱮ ᱱᱮ ᱥᱚᱨᱠᱟᱨ ᱠᱮ ᱢᱟᱱᱟᱣᱭᱟ ᱵᱤᱪᱩ? ᱢᱟᱱᱟᱣ ᱟᱵᱚ? ᱠᱟᱞᱮ ᱢᱟᱱᱟᱣ ᱟᱵᱚ᱾ ᱱᱮᱞᱟᱭ, ᱱᱮ ᱥᱚᱢᱚᱭ ᱨᱮ ᱟᱞᱮ ᱠᱮ ᱡᱟᱜᱟᱨ ᱞᱟᱜᱟᱣ ᱥᱯᱚᱥᱴᱚ ᱟᱥᱟᱢ ᱥᱚᱨᱠᱟᱨ ᱛᱚᱛᱷᱟ ᱵᱤᱡᱮᱯᱤ ᱥᱚᱨᱠᱟᱨ ᱞᱚ ᱤᱢᱤᱱ ᱫᱤᱱ ᱦᱚᱵᱟ ᱡᱟᱱᱟ ᱟᱯᱮᱭᱟᱜ ᱪᱮᱛᱟᱱ ᱨᱮ ᱟᱞᱮᱭᱟᱜ ᱵᱷᱚᱨᱥᱟ ᱢᱮᱱᱟᱜᱼᱟ᱾ ᱚᱠᱷᱚᱱ ᱥᱚᱨᱠᱟᱨ ᱛᱚᱛᱷᱟ ᱵᱤᱡᱮᱯᱤ ᱥᱚᱨᱠᱟᱨ ᱩᱯᱚᱨ ᱛᱟᱢᱟᱨ ᱵᱷᱚᱨᱥᱟ ᱟᱪᱷᱮ, ᱵᱤᱥᱥᱟᱥ ᱟᱪᱷᱮ, ᱥᱚᱨᱠᱟᱨᱮ ᱠᱚᱭᱥᱮᱱ ᱵᱤᱡᱮᱯᱤ ᱥᱚᱨᱠᱟᱨ ᱟᱦᱟᱨ ᱯᱮᱥᱚᱛ ᱟᱹᱫᱤᱵᱟᱹᱥᱤ ᱠᱮ ᱮᱥᱴᱤ ᱫᱤᱱ᱾ ভাল কথা, আজি কিন্তু এসটি কিয় হোৱা নাই, এই কথাটো আমি আমাৰ কেবিনেট ৰিপ্ৰেজেণ্টেটিভক আমি তাৰ থ্ৰু দি আপিল কৰিবৰ কাৰণে আমি অনুৰোধ জনাম। যিহেতু আমি আদিবাসীবিলাক ট্ৰাইবেল হয় বাই বাৰ্থ, যদি ডাউট আছে, অসমৰ আদিবাসীক সব লওক, ডিএনএ টেষ্ট কৰক, আমি ট্ৰাইবেল পাম না নাই। এনে মাত্ৰ মুখত ক'লে নহ'ব, হ'ব না নাই? কাক ভাল? মাত্ৰ আদিবাসীক এসটি নাপাব, নাপাব ক'লে নহ'ব। অৰিজিনেল আদিবাসী হয় না নহয় আমাৰ ডিএনএ টেষ্ট কৰক। হাড্ডি গুটি মাথা চাথা লোন আর টেষ্ট কৰক, আমি ট্ৰাইবেল পাম না নাই। কি কয়, হ'ব না নাই? আমি এতিয়া ইনডাইৰেক্ট কথা বাৰ্তা বাদ দিলো, পাহৰি গলো, এতিয়া ডাইৰেক্ট কথা পাতিম। গিভ তো গিভ, not তো নটে not. কাক ভাল, হয় না নাই? হয় না নাই? য়েছ যদি য়েছ, নহ'লে নহয়। সেইটোৰ কাৰণে কৈছো, বিজেপি চৰকাৰ আমি বিশ্বাস কৰিছো, সেইটোৰ কাৰণে আমি যাক বিশ্বাস কৰোঁ, দিল খুলি পেলাই কাম কৰোঁ। আৰু যোনদিন আমাৰ বিশ্বাসটো তোৰা তোৰি কৰি দিবে, সেইদিন কিন্তু আমি আপোনাক যিমান তেল মাৰিলেও আমি আপোনাৰ লগত নাথাকিম, একদম চিধা কথা। কাক ভাল? কাক ভাল? সেলাই আমি দাদা আমার লাগে, দাদাকে যদি আমার দুখকে নাই বাতাবো, কেকে বাতাবে? ঝুড় মে? কোন দাদা শয়তানকে বাতালে পাবে? নিজর দাদাকে পহলে বাতাই লাগে। কা বাতাই মে ডরাবে না কা? আজ উতনা দিন সে ডরায়, ডরায়, ডরায় কোন আজ এই অবস্থা হয়। সেহলাই হামনি আজ নিজর দাদা মনকে বাতাই লাগি। মই তো হেমন্ত দাকে কোনো বাতকে লুকাই নাই খোঁজন, সবকে খুল খুল করে বলন। কারণ যোনটা অরিজিনাল লাগে, ওকে বলকে লাগে ভাই। তো কাহিনী বানাই করে লাভ রাখে, হয় না নহয়? কাহিনী বানাই খামি নাই কি, আমার অলরেডি কাহিনী, অলরেডি বুরঞ্জি বানালা হে। ᱦᱚᱸ ᱛᱚ ᱵᱩᱨᱩᱱ ᱡᱤᱠᱤ ᱮᱠᱮ ᱮᱠᱷᱟᱱ ᱠᱮᱨ ᱟᱫᱢᱤ ᱢᱟᱱ ᱩᱞᱴᱟ ᱯᱩᱞᱴᱟ ᱮᱛᱠᱮ ᱠᱟᱦᱟᱱᱤ ᱠᱟᱭ ᱠᱚᱱ ᱰᱟᱭᱵᱷᱟᱨᱴ ᱠᱟᱭ ᱨᱮᱱ᱾ ᱥᱮᱦᱮᱞᱟᱭ ᱟᱭᱡ ᱟᱥᱟᱢ ᱠᱮᱨ ᱵᱚᱦᱩᱛ ᱜᱚᱱᱱᱚ ᱢᱟᱱᱱᱚ ᱵᱮᱠᱛᱤ ᱢᱟᱱᱚ ᱠᱟᱦᱮᱱᱟ ᱡᱮ ᱚᱠᱷᱚᱢᱚᱨ ᱟᱫᱤᱵᱟᱥᱤ ᱛᱚ ᱟᱯᱱᱟᱞᱳᱠᱮ ᱱᱚᱦᱚᱭ᱾ ᱟᱱᱠᱤ ᱟᱫᱤᱛᱭᱟ ᱠᱷᱟᱠᱞᱟᱨᱤ ᱠᱮ ᱡᱚᱱᱴᱟ ᱱᱟᱠᱤ ᱟᱡ ᱵᱚᱨᱚ ᱟᱨ ᱟᱫᱤᱵᱟᱥᱤ ᱠᱮᱨ ᱮᱠᱴᱟ ᱵᱷᱟᱭ ᱵᱷᱟᱭ ᱮᱠᱴᱟ ᱮᱛᱱᱟ ᱵᱟᱲᱤᱭᱟ ᱮᱠᱴᱟ ᱨᱤᱞᱮᱥᱚᱱᱥᱤᱯ ᱟᱦᱮ, ᱩᱠᱷᱮ ᱴᱩᱠᱲᱟ ᱴᱩᱠᱲᱤ ᱠᱟᱨᱮᱠ ᱞᱟᱭ ᱟᱭᱡ ᱟᱫᱤᱛᱭᱟ ᱠᱷᱟᱠᱞᱟᱨᱤ ᱠᱮ ᱤᱭᱩᱡ ᱠᱟᱨᱟᱛᱷᱮ᱾ ᱠᱳᱱᱳ ᱱᱟ ᱠᱳᱱᱳ ᱮᱠᱴᱟ ᱨᱟᱡᱽᱱᱤᱛᱤ ᱦᱚᱭ ᱯᱟᱨᱮ, ᱠᱳᱱᱳ ᱱᱟ ᱠᱳᱱᱳ ᱮᱠᱴᱟ ষড়যন্ত্র ᱦᱚᱭ ᱯᱟᱨᱮ᱾ ᱥᱮᱠᱟᱨ ᱞᱟᱭ ᱦᱟᱢᱱᱤ ᱟᱫᱤᱛᱭᱟ ᱠᱷᱟᱠᱞᱟᱨᱤ ᱠᱮ ᱦᱟᱢᱮ ᱵᱮᱭᱟ ᱱᱟᱭ ᱯᱟᱭ, ᱵᱟᱴ ᱟᱫᱤᱛᱭᱟ ᱠᱷᱟᱠᱞᱟ ᱱᱤᱭᱟᱨ ᱟᱫᱢᱤ ᱠᱮ ᱡᱩᱫᱤ ᱠᱮᱣ ᱤᱭᱩᱡ ᱠᱟᱨᱟᱛᱷᱟᱭ, ᱩᱠᱮ ᱡᱩᱫᱤ ᱤᱢᱯᱞᱤᱢᱮᱱᱴ ᱠᱟᱨᱟᱛᱷᱟᱭ, ᱮᱴᱟ ᱞᱮᱠᱤᱱ ᱵᱚᱦᱩᱛ ᱵᱷᱚᱭᱟᱱᱚᱠ ᱵᱟᱛ ᱦᱚᱭ ᱯᱟᱨᱮ, ᱮᱴᱟ ᱵᱚᱦᱩᱛ ᱰᱟᱨ ᱠᱮᱨ ᱵᱟᱛ ᱦᱚᱭ ᱯᱟᱨᱮ᱾ ᱥᱮᱦᱮᱞᱟᱭ ᱦᱟᱢᱱᱤ ᱠᱮᱨ ᱵᱚᱨᱚ ᱵᱷᱟᱭ ᱢᱟᱱ ᱦᱟᱢᱟᱨ ᱫᱟᱫᱟ ᱵᱷᱟᱭ ᱞᱟᱜᱟᱭ, ᱡᱮᱠᱷᱟᱱ ᱟᱥᱟᱢ ᱢᱮ ᱦᱟᱢᱟᱨ ᱟᱫᱢᱤ ᱢᱟᱱ ᱟᱭ, ᱚᱥᱴᱨᱤᱠ ᱜᱳᱥᱴᱤ, ᱢᱚᱝᱜᱳᱞᱚᱭᱰ ᱜᱳᱥᱴᱤ, ᱫᱨᱟᱵᱤᱰᱤᱭᱟᱱ ᱜᱳᱥᱴᱤ, ᱮᱦᱮ ᱦᱤᱢᱟᱞᱚᱭ ᱯᱟᱦᱟᱲ ᱮᱴᱟ ᱞᱟᱜᱮ ᱥᱟᱠᱠᱷᱤ᱾ ᱮ ᱦᱤᱢᱟᱞᱚᱭ ᱯᱟᱦᱟᱲ ᱥᱮ ᱟᱥᱟᱢ ᱢᱮ ᱟᱞᱤ, ᱤ ᱟᱥᱟᱢ ᱢᱮ ᱠᱮᱣ ᱦᱟᱨ ᱤᱭᱟᱹ ᱢᱟᱴᱤ ᱥᱮ ᱡᱟᱱᱟᱢ ᱡᱟᱭᱛ ᱠᱮᱣ ᱱᱟ ᱠᱷᱟᱭ, ᱥᱚᱵ ᱟᱣᱟᱞᱮ ᱟᱫᱢᱤ ᱞᱟᱜᱟᱭ᱾ ᱟᱡ ᱟᱨᱭᱟᱱ ᱜᱳᱥᱴᱤ ᱢᱟᱱ, ᱟᱨᱡᱚ ᱜᱳᱥᱴᱤ ᱢᱟᱱ ᱛᱚ ᱫᱷᱚᱨᱚᱢ ᱯᱨᱚᱪᱟᱨ ᱠᱟᱨᱮ ᱠᱮ ᱱᱟᱢ ᱢᱮ ᱟᱞᱟᱭ, ᱟᱨ ᱢᱚᱱ ᱠᱟᱭᱥᱟᱱ ᱵᱷᱩᱢᱤ ᱯᱩᱛᱨᱚ ᱦᱚᱵᱟᱭ? ᱦᱟᱢᱱᱤ ᱛᱚ ᱵᱷᱟᱨᱚᱛ ᱠᱮᱨ ᱟᱫᱢᱤ ᱞᱟᱜᱤ, ᱞᱟᱜᱤ ᱠᱤ ᱱᱟ ᱞᱟᱜᱤ? ᱦᱟᱢᱱᱤ ᱦᱚᱭ ᱱᱟ ᱦᱚᱭ? ᱟᱞᱮ ᱵᱷᱟᱨᱚᱛ ᱨᱮᱱ ᱟᱥᱟᱢ ᱨᱮᱱ ᱦᱚᱲ ᱛᱚ ᱟᱵᱟᱨ ᱪᱤᱠᱟ ᱜᱮ? ᱤᱴᱩ ᱦᱤᱥᱴᱨᱤ ᱠᱷᱚᱵᱚᱨ᱾ ᱠᱩᱱᱵᱟ ᱨᱮᱰᱤᱢᱮᱰ ᱠᱟᱦᱟᱱᱤ ᱵᱚᱱᱟᱭ ᱯᱮᱞᱟᱭ ᱟᱢᱟᱠ 2 ᱢᱤᱱᱤᱴ ᱡᱩᱫᱤ ᱠᱩᱨᱵᱟ ᱠᱷᱚᱡᱮ, ᱤᱴᱩ ᱟᱯᱱᱟᱞᱳᱠᱚᱨ ᱠᱟᱨᱚᱱᱮ ᱦᱚᱵᱚ ᱯᱟᱨᱮ, ᱠᱤᱱᱛᱩ ᱟᱢᱟᱨ ᱠᱟᱨᱚᱱᱮ ᱱᱚᱦᱚᱵᱚ᱾ ᱦᱮᱴᱩᱨ ᱠᱟᱨᱚᱱᱮ ᱟᱡ ᱠᱚᱵᱚ ᱠᱷᱚᱡᱮᱱ, ᱡᱮᱦᱮᱛᱩ ᱨᱤᱯᱨᱮᱡᱮᱱᱴᱮᱴᱤᱵᱷ ᱟᱭᱥᱮ ᱚᱠᱷᱚᱢ ᱥᱚᱨᱠᱟᱨᱚᱨ, ᱟᱭ ᱫᱩᱠ ᱛᱚ ᱵᱩᱡᱤᱵᱚ ᱠᱟᱨᱚᱱᱮ ᱪᱮᱥᱴᱟ ᱠᱚᱨᱤᱵᱚ ᱞᱟᱜᱟ, ᱦᱮᱴᱩ ᱟᱯᱤᱞ ᱠᱚᱨᱤ ᱟᱥᱚ, ᱡᱮ ᱦᱟᱢᱱᱤ ᱠᱮᱨ ᱟᱫᱤᱵᱟᱥᱤ ᱢᱟᱱ ᱟᱡ ST ᱱᱟᱭ ᱯᱟᱵᱟᱭ ᱦᱚᱞᱮ ᱢᱟᱴᱤ ᱵᱟᱲᱤ ᱥᱚᱵ ᱪᱮ ᱦᱟᱢᱤ ᱵᱚᱨᱵᱟᱫ ᱦᱚᱵᱚᱭ᱾ ᱮᱠᱷᱟᱱ ᱡᱚᱴᱟ ᱰᱤᱢᱤᱞᱤᱴᱮᱥᱚᱱ ᱠᱮᱨ ᱵᱟᱛ ᱦᱟᱢᱱᱤ ᱠᱮᱨ ᱜᱚᱥᱟᱭᱜᱟᱸᱣ ᱠᱮᱨ ᱵᱟᱛ ᱨᱟᱠᱷᱞᱟ ᱦᱟᱢᱱᱤ ᱠᱮᱨ ᱪᱩᱱᱠᱟ EM, ᱡᱮ ᱜᱚᱥᱟᱭᱜᱟᱸᱣ ᱢᱮ ᱤᱥᱟᱱ ᱮᱠᱴᱟ ᱦᱚ ᱦᱮ, ᱟᱱᱠᱤ ᱥᱚᱨᱠᱟᱨ ᱰᱤᱢᱤᱞᱤᱴᱮᱥᱚᱱ ᱠᱟᱨᱮ ᱠᱮᱨ ᱟᱜᱮ ᱮᱠᱚᱵᱟᱨ ᱠᱳᱱᱳ ᱥᱳᱥᱟᱞ ᱚᱨᱜᱟᱱᱟᱭᱡᱮᱥᱚᱱ ᱥᱮ ᱱᱟᱭ ᱵᱮᱴᱷᱮ, ᱠᱤᱭᱚ ᱱᱚ ᱵᱚᱦᱤᱞᱮ? ᱟᱢᱟᱨ লগত ᱱᱚ ᱵᱚᱦᱮ, ᱱᱚ ᱠᱚᱛᱷᱟ, ᱱᱚ ᱯᱨᱚᱵᱞᱮᱢ, ᱵᱟᱴ ᱟᱭ ᱦᱚᱢᱚᱥᱴᱤᱨ ᱠᱩᱱᱵᱟ ᱱᱟ ᱠᱩᱱᱵᱟ লগত ᱛᱚ ᱵᱚᱦᱤᱵᱚ ᱞᱟᱜᱥᱤᱞ, ᱠᱤᱭᱚ ᱱᱚ ᱵᱚᱦᱤᱞᱮ? ᱦᱮᱴᱩ ᱮᱴᱟ ᱠᱞᱤᱭᱟᱨ ᱞᱟᱜᱮ, ᱡᱮᱦᱮᱛᱩ ᱟᱡᱮ ᱤᱱ ᱯᱚᱞᱤᱴᱤᱠᱟᱞᱤ ᱟᱫᱤᱵᱟᱥᱤ ᱵᱤᱞᱟᱠ ᱴᱳᱴᱟᱞᱤ ᱡᱤᱨᱳ᱾ ᱟᱡᱤ ᱮᱴᱟ ᱮᱠᱴᱟ ᱫᱩᱠᱷᱚᱨ ᱠᱚᱛᱷᱟ᱾ ᱟᱡᱤ ᱡᱩᱫᱤ ᱯᱚᱞᱤᱴᱤᱠᱟᱞᱤ ᱟᱢᱟᱨ ᱢᱟᱱᱩ ᱟᱞᱟᱜ ᱛᱷᱟᱠᱞᱮ ᱦᱚᱭ, ᱵᱟ ᱯᱚᱞᱤᱴᱤᱠᱟᱞᱤ ᱡᱮᱴᱩ ᱨᱟᱭᱤᱴ ᱯᱟᱵᱚ ᱞᱟᱜᱤᱞᱤᱥᱤᱞ, ও বস্তুকে যদি পাতি, শায়দ আইজ হামনি কে চিজ মানকে ঢের আগুয়াই লেগ পারতি। যে ভি নাই হোক।